छोटा बच्चा। मेरे पैर धो लिया, हाथ धो लिया। ᱟᱨ ᱟᱹᱭᱩᱵ ᱵᱮᱲᱟ ᱟᱞᱮ ᱱᱚᱛᱮ ᱨᱮ ᱫᱟᱬᱟ ᱵᱟᱲᱟᱭ ᱠᱟᱱᱟᱞᱮ᱾ ᱟᱨ ᱱᱚᱛᱮ ᱨᱮ ᱠᱷᱮᱞ ᱠᱟᱱᱟᱭ, ᱵᱚᱞᱚ ᱨᱮᱠᱤᱱ ᱠᱷᱮᱞ ᱠᱟᱱᱟ᱾ ᱟᱨ ᱱᱚᱛᱮ ᱨᱮ ᱱᱟᱡᱟᱨᱟ ᱛᱤᱱᱟᱹᱜ ᱪᱮᱦᱨᱟ ᱧᱮᱞᱚᱜᱼᱟ᱾ ᱢᱤᱴᱷᱟ ᱵᱟᱝ ᱡᱚᱢᱟᱢ? ᱦᱮᱸ? ᱵᱟᱝ ᱡᱚᱢᱟᱢ? ᱵᱟᱝ ᱜᱮ? ᱟᱞᱮ ᱛᱤᱱᱟᱹᱜ ᱨᱮ ᱢᱤᱴᱷᱟ? ᱜᱤᱱᱟᱹ ᱨᱮ ᱵᱟᱝ ᱥᱟᱱᱟ ᱵᱟᱝ ᱦᱤᱨᱤᱡᱟ᱾ ᱞᱚ, ᱜᱟᱱ ᱢᱮ ᱫᱚ᱾ ᱚᱱᱟ ᱠᱟᱜᱚᱡᱽ ᱨᱮ ᱧᱮᱞ ᱢᱮ᱾ ᱦᱤᱨᱤᱡᱟ᱾ ᱭᱟ, ᱴᱩᱠᱨᱟ ᱥᱩᱫᱷᱟ ᱠᱟᱢᱟ ᱠᱟᱱᱟ᱾ ए, दिखा रे बच्चा। दिखाओ, नहीं तो मैं तेरे मम्मी बोलेगी नहीं मिला है। इधर लेके आओ, इधर लेके आओ। ᱦᱟᱱᱮ ᱡᱚᱢᱟᱜ, ᱪᱮ ᱨᱚᱥᱜᱩᱞᱞᱟ ᱪᱮᱫ ᱠᱟᱱᱟ? ᱨᱚᱥᱜᱩᱞᱞᱟ᱾ ᱥᱤᱸᱜᱟᱲᱟ᱾ ᱥᱟᱢᱳᱥᱟ᱾ ᱟᱨ ᱥᱟᱢᱳᱥᱟ᱾ ᱟᱨ ᱡᱚᱦᱟᱨ ᱜᱟᱛᱮ ᱠᱚ᱾ ᱚᱲᱟᱜ ᱨᱮ ᱫᱚ ᱞᱩᱜᱽᱲᱤ ᱞᱤᱧ ᱥᱟᱯᱷᱟᱭᱟ᱾ सेट नहीं है। ᱟᱨ ᱛᱤᱱᱟᱹᱜ ᱞᱩᱜᱽᱲᱤ ᱠᱚᱞᱤᱧ ᱠᱷᱩᱸᱡᱟᱹᱣ ᱠᱟᱜ ᱛᱚ, ᱟᱨ नहीं है, सेट। आज शर्ट नहीं है, चलो आंगन में लता रानी। और सेट है। जल्दी आंगन में शर्ट है। चलो, फटाफट ᱩᱢ ᱦᱩᱭᱩᱜᱼᱟ᱾ ᱟᱨ ᱱᱤᱛᱚᱜ ᱠᱷᱚᱱᱟᱜ ᱜᱮ ᱵᱞᱚᱜ ᱞᱤᱧ ᱥᱴᱟᱨᱴ ᱮᱱ᱾ ᱛᱚ ᱪᱚᱞᱚ ᱩᱢ ᱦᱩᱭᱩᱜᱼᱟ᱾ ᱛᱚᱵᱮ ᱩᱢ ᱯᱚᱨᱮ ᱧᱟᱯᱟᱢ ᱦᱩᱭᱩᱜᱼᱟ᱾ ᱟᱨ ᱜᱟᱹᱰᱤ ᱠᱷᱟᱨᱤᱫ ᱫᱮ ᱪᱚᱞᱚ᱾ ᱟᱨ ᱱᱩᱭ ᱵᱟᱸᱫᱚᱨ ᱞᱮᱠᱟ ᱪᱮᱫ ᱞᱮᱠᱟ ᱫᱮᱡ ᱵᱟᱲᱟᱭ ᱠᱟᱱᱟ, ᱵᱟᱸᱫᱚᱨ ᱞᱮᱠᱟ᱾ ᱪᱚᱞᱚ, ᱦᱟᱱᱮ ᱛᱤᱱᱟᱹᱜ ᱞᱟᱛᱟᱨ ᱫᱮᱡ ᱟᱠᱟᱱᱟ᱾ ᱱᱩᱭ ᱛᱟᱹᱨᱤᱡ ᱚᱸᱰᱮ ᱫᱮᱡ ᱟᱠᱟᱱᱟ, ᱩᱱᱤ ᱛᱟᱹᱨᱤᱡ᱾ गिरेंगे, ᱧᱩᱨ ᱟᱠᱟᱱᱟᱢ ᱥᱮ? ᱪᱚᱞᱚ, ᱟᱢ ᱡᱚᱞᱫᱤ, ᱡᱚᱞᱫᱤ ᱧᱚᱜ ᱪᱟᱞᱟᱜ᱾ ᱫᱤᱱ ᱵᱟᱨ ᱮᱱᱮ ᱠᱤ ᱵᱟᱨ ᱡᱚᱲᱟ ᱫᱚᱛᱚ ᱵᱚᱫᱞᱤᱜᱼᱟ᱾ ᱪᱮᱫ ᱞᱮᱠᱟᱢ ᱵᱩᱡᱷᱟᱹᱣᱟ ᱢᱟᱥᱮ ᱞᱟᱹᱭ ᱢᱮ? ᱪᱚᱞᱚ, ᱦᱟᱸᱰᱮ ᱫᱚ ᱢᱮ᱾ ᱰᱨᱮᱥ ᱛᱟᱭ ᱭᱮᱞᱳ, ᱭᱮᱞᱳ, ᱠᱷᱩᱞᱟ ᱭᱮᱞᱳ, ᱭᱮᱞᱳ ᱛᱮ ᱭᱮᱞᱳ, ᱭᱮᱞᱳ ᱞᱟᱜᱟᱭ᱾ नहीं, येलो, ग्रीन। ᱪᱚᱞᱚ, ᱛᱚᱵᱮ ᱱᱤᱛᱚᱜ ᱟᱞᱮ ᱩᱢ ᱞᱮᱱ ᱜᱮᱞᱮ᱾ हो गया, नीचे साबुन, मेरा साबुन कर दे। मेरा साबुन दे, साबुन में। दे, मेरा, दे, मेरा। दे, मेरा। ᱞᱩᱛᱩᱨ ᱪᱮᱫ ᱞᱮᱠᱟ ᱠᱚᱭᱚᱜ ᱮᱜᱼᱟ? ᱟᱹᱰᱤ ᱟᱠᱚ ᱥᱟᱵᱚᱱ ᱦᱩᱭᱱᱟ ᱥᱮ ᱢᱮᱱᱟ ᱵᱟᱹᱠᱤ ᱢᱮᱱᱟᱜᱼᱟ? ᱮ, ᱯᱩᱨᱤ ᱟᱭ᱾ ᱦᱩᱭᱱᱟ᱾ ᱪᱚᱞᱚ, ᱪᱚᱞᱚ, ᱟᱨ ᱦᱩᱭᱩᱜᱼᱟ᱾ ᱦᱩᱭᱱᱟ᱾ ठंडा लग रहा है, ठंडा लग रहा है। ᱴᱷᱟᱱᱰᱟ ᱠᱟᱱᱟ᱾ ᱛᱤᱸᱜᱩᱱ, ᱛᱤᱸᱜᱩᱱ, ᱛᱤᱸᱜᱩᱱ ᱢᱮ᱾ हम तुम एला में लगाया, तुम एला में लगाया, हम एला में लगाया। ᱫᱤᱱ ᱫᱚ ᱵᱚᱦᱚᱜ ᱫᱚ ᱵᱟᱞᱮ ᱥᱟᱯᱷᱟᱭᱟ ᱥᱮ, ᱫᱤᱱ ᱫᱚ ᱥᱟᱯᱷᱟᱭᱟ ᱥᱮ᱾ ᱥᱤᱸᱫᱩᱨ, ᱥᱤᱸᱫᱩᱨ ᱣᱟᱞᱟ᱾ ᱪᱚᱞᱚ, ᱯᱟᱸᱰᱚ᱾ ᱫᱮ, ᱟᱨ ᱱᱚᱣᱟ ᱢᱮ᱾ ᱵᱟᱝ ᱠᱩᱥᱤᱭᱟᱜᱼᱟ᱾ ᱪᱮᱫ ᱞᱮᱠᱟ ᱠᱟᱱᱟ? ᱫᱮ᱾ ᱤᱧ ᱵᱟᱭ ᱵᱚᱞᱚ ᱠᱟᱱᱟ, ᱤᱧ ᱵᱚᱞᱚᱭᱮᱱᱟ᱾ ୟେଲୋ କଲର ପେନ୍ ଅଛି। ᱦᱟᱱᱮ, ᱦᱟᱱᱮ, ᱢᱚᱨᱟ ᱞᱟᱞ ᱠᱟᱞᱟᱨ ᱛᱟᱢ ᱮᱠ ୟେଲୋ ᱠᱟᱞᱟᱨ, ୟେଲୋ ᱠᱟᱞᱟᱨ pen ଅଛି, ୟେଲୋ କଲର। ᱫᱚ ᱚᱱᱟ, ᱚᱱᱟ, ᱱᱚᱣᱟ, ᱱᱚᱜᱼᱚᱭ ᱛᱟᱹᱨᱤ, ᱧᱮᱞ ᱯᱮ ᱱᱚᱣᱟ᱾ यहाँ पर फटा है। हाँ, फटा है। फटा। ୟେଲୋ, अच्छा है। ᱪᱚᱞᱚ, ᱪᱚᱞᱚ, ᱚᱰᱚᱠ ᱢᱮ᱾ ᱪᱚᱞᱚ, ᱪᱚᱞᱚ, ᱪᱚᱞᱚ᱾ ᱴᱷᱤᱠ ᱜᱮᱭᱟ, ᱛᱟᱦᱞᱮ ᱞᱩᱜᱽᱲᱤ ᱥᱟᱯᱷᱟ ᱞᱮᱜᱮ᱾ ᱫᱟᱠᱟ ᱡᱚᱢ ᱦᱩᱭᱩᱜᱼᱟ᱾ ᱵᱟᱹᱵᱩᱣᱟᱜ ᱫᱟᱜ ᱢᱟᱹᱰᱤ ᱫᱟᱠᱟ ᱵᱟᱹᱧ ᱥᱟᱵ ᱫᱟᱲᱮᱭᱟᱜ ᱠᱟᱱᱟ᱾ ᱯᱮᱲᱟ ᱫᱟᱠᱟ ᱜᱮ ᱫᱟᱜ ᱞᱮ ᱫᱩᱞ ᱠᱟᱱᱟ᱾ ᱫᱟᱜ ᱢᱟᱹᱰᱤ ᱫᱟᱠᱟ᱾ चलो बैठो। ᱟᱨ ᱵᱟᱝ ᱫᱩᱲᱩᱵᱼᱟ, ᱛᱤᱨᱮ ᱫᱩᱲᱩᱵᱼᱟᱭ᱾ ᱫᱟᱜ ᱢᱟᱹᱰᱤ ᱫᱟᱠᱟ ᱡᱚᱢᱟᱭ, ᱯᱷᱤᱨ ᱩᱯᱟᱨ ᱥᱮ᱾ ᱱᱚᱣᱟ ᱨᱮ ᱫᱩᱲᱩᱵ, ᱚᱱᱟ ᱜᱟᱸᱰᱚ ᱫᱩᱲᱩᱵ᱾ ᱱᱚᱣᱟ ᱫᱚ᱾ ᱜᱟᱸᱰᱚ ᱵᱟᱝᱠᱷᱟᱱ ᱵᱟᱭ ᱫᱩᱲᱩᱵᱼᱟ᱾ ᱜᱟᱸᱰᱚ ᱵᱟᱝᱠᱷᱟᱱ ᱵᱟᱝ ᱫᱩᱲᱩᱵᱼᱟᱭ ᱫᱟᱠᱟ ᱡᱚᱢ ᱨᱮ᱾ ᱫᱟᱜ ᱱᱤᱛᱚᱜ ᱟᱞᱚᱢ ᱥᱩᱨ ᱠᱟᱜᱼᱟ᱾ ᱫᱟᱜ ᱢᱟᱹᱰᱤ ᱫᱟᱠᱟ ᱡᱮ ᱫᱟᱠᱟ ᱡᱚᱢᱮᱫ ᱛᱟᱦᱮᱸ᱾ ᱦᱤᱲᱤᱧ ᱢᱮᱥᱮ ᱱᱟ, ᱚᱞᱟᱝ ᱦᱤᱲᱤᱧ ᱞᱟᱜᱼᱟ᱾ मारेंगे क्या, तुम्हें गिराता है। ᱟᱨ ᱱᱚᱜᱼᱚᱭ ᱤᱧ ᱵᱟᱵᱟ ᱛᱟᱦᱮᱸ ᱮᱱᱟᱹᱧ ᱛᱚ ᱱᱚᱜᱼᱚᱭ ᱞᱩᱜᱽᱲᱤ ᱠᱚ ᱛᱟᱥᱮ ᱮᱱ ᱥᱮ ᱱᱤᱛᱚᱜ ᱪᱚᱞᱚ ᱛᱮᱦᱮᱧ ᱦᱚᱸ ᱠᱟᱹᱴᱤᱡ ᱵᱮᱥᱤ ᱫᱷᱟᱨᱟ ᱞᱩᱜᱽᱲᱤ ᱜᱮ ᱥᱟᱯᱷᱟ ᱟᱠᱟᱫ ᱟᱹᱧ᱾ ᱟᱨ ᱯᱚᱨᱚᱵᱽ ᱨᱮᱱᱟᱜ ᱞᱩᱜᱽᱲᱤ ᱠᱚᱫᱚ ᱟᱹᱣᱨᱤ ᱥᱟᱯᱷᱟ ᱦᱩᱭᱩᱜᱼᱟ, ᱯᱚᱨᱮᱛᱮ ᱥᱟᱯᱷᱟᱭᱟᱹᱧ᱾ ᱵᱟᱥ ᱰᱮᱞᱤ ᱤᱭᱩᱡᱽ ᱞᱩᱜᱽᱲᱤ ᱠᱚᱜᱮ ᱥᱟᱯᱷᱟ ᱦᱩᱭ ᱠᱟᱱᱟ᱾ ᱟᱨ ᱱᱚᱝᱠᱟ ᱠᱟᱹᱢᱤ ᱛᱮ, ᱠᱟᱹᱢᱤ, ᱠᱟᱹᱢᱤ ᱪᱮᱫ ᱞᱤᱧ ᱜᱟᱛᱮ ᱠᱚ, ᱟᱹᱰᱤ ᱡᱳᱨ ᱠᱟᱹᱢᱤ᱾ ᱪᱤᱠᱟᱹᱛᱮ ᱱᱤᱛᱚᱜ ᱯᱟᱨᱟᱵᱽ ᱦᱚᱸ ᱥᱮᱴᱮᱨᱚᱜ ᱠᱟᱱᱟ, ᱛᱚ ᱦᱟᱱᱟ ᱱᱚᱣᱟ, ᱦᱟᱱᱟ ᱱᱚᱣᱟ ᱠᱟᱹᱢᱤ ᱛᱟᱦᱮᱱ ᱠᱟᱱ ᱜᱮᱭᱟ ᱥᱮ᱾ ᱟᱨ ᱦᱩᱭᱮᱱᱟ, ᱛᱚ ᱥᱮᱛᱟᱜ ᱵᱮᱲᱟ ᱛᱮᱦᱮᱧ ᱫᱚ ᱮᱠᱫᱚᱢ ᱵᱞᱚᱜ ᱵᱟᱹᱧ ᱠᱚᱨᱟᱣ ᱞᱟᱜᱼᱟ᱾ ᱥᱮ ᱱᱤᱛᱚᱜ, ᱦᱮᱸ ᱥᱮ, ᱫᱚᱯᱚᱦᱚᱨ ᱮᱱᱟᱝ ᱠᱚᱨᱟᱣ ᱛᱚ, ᱦᱚᱸ, ᱛᱚ 12 ᱜᱟᱱ ᱯᱟᱞᱮᱱ ᱦᱩᱭᱮᱱᱟ, ᱦᱩᱭ ᱡᱟᱦᱟᱸ ᱜᱮ, ᱛᱚ ᱩᱢ ᱵᱟᱲᱟ ᱠᱚ ᱦᱩᱭᱮᱱᱟ᱾ ᱟᱵᱚ ᱫᱟᱠᱟ ᱡᱚᱢᱮᱫ ᱜᱮ ᱞᱟᱛᱟᱨ ᱨᱮ ᱡᱚᱢ ᱴᱷᱚᱜ ᱠᱟᱱ ᱜᱮ ᱯᱟᱞᱮᱱ ᱦᱟᱸᱜ, ᱛᱚ ᱤᱧ ᱟᱨ ᱪᱚᱞᱚ ᱱᱚᱜᱼᱚ ᱱᱚᱝᱠᱟ ᱛᱮᱦᱮᱧᱟᱜ ᱵᱞᱚᱜ ᱪᱮᱫ ᱞᱮᱠᱟ ᱛᱟᱦᱮᱸ ᱠᱟᱱᱟ, ᱤᱧ ᱦᱚᱸ ᱵᱟᱹᱧ ᱴᱷᱤᱠᱟᱹᱭᱮᱫᱼᱟ ᱥᱮ᱾ ᱪᱤᱠᱟᱹᱛᱮ ᱥᱮᱛᱟᱜ ᱵᱮᱲᱟ ᱮᱠᱫᱚᱢ ᱵᱟᱹᱧ ᱠᱚᱨᱟᱣ ᱫᱟᱲᱮᱭᱟᱜ ᱠᱟᱱ ᱛᱟᱦᱮᱸᱫ᱾ ᱟᱨ ᱱᱤᱛᱚᱜ ᱧᱮᱞᱤᱧ, ᱪᱚᱞᱚ ᱦᱟᱞᱠᱟ ᱯᱷᱩᱞᱠᱟ ᱠᱚᱨᱟᱣ ᱠᱟᱜ ᱟᱹᱧ ᱦᱮᱸ ᱥᱮ ᱱᱚᱣᱟ᱾ ᱟᱨ ᱟᱨ ᱢᱤᱫᱴᱤᱡ ᱠᱟᱛᱷᱟ ᱜᱟᱛᱮ ᱠᱚ, ᱰᱮᱞᱤ ᱤᱧ ᱢᱟ ᱰᱮᱞᱤ ᱵᱞᱚᱜ ᱜᱮ ᱠᱚᱨᱟᱣ ᱟᱹᱧ, ᱪᱤᱠᱟᱹᱛᱮ ᱚᱲᱟᱜ ᱨᱮᱜᱮ ᱫᱤᱱ ᱵᱷᱳᱨ ᱛᱟᱦᱮᱱ ᱜᱮᱭᱟᱢ, ᱵᱞᱚᱜ ᱠᱚᱨᱮ ᱧᱮᱞᱤᱧ ᱜᱮᱭᱟ ᱟᱹᱰᱤ ᱠᱚᱢ ᱵᱟᱦᱨᱮ ᱥᱮᱫ ᱦᱮᱸ ᱥᱮ ᱪᱟᱞᱟᱣ ᱦᱩᱭᱩᱜᱼᱟ᱾ ᱱᱚᱝᱠᱟ ᱛᱚ ᱰᱮᱞᱤ ᱵᱞᱚᱜ ᱨᱮᱫᱚ ᱩᱱᱟᱹᱜ ᱠᱷᱟᱥ ᱠᱟᱨ ᱤᱱᱟᱹ ᱠᱤ ᱥᱟᱱᱛᱟᱞᱤ ᱵᱞᱚᱜ ᱫᱚ ᱰᱮᱞᱤ ᱵᱞᱚᱜ ᱨᱮ ᱩᱱᱟᱹᱜ ᱯᱷᱳᱠᱟᱥ ᱵᱟᱠᱚ ᱮᱢᱟ᱾ ᱥᱮ ᱪᱮᱫ ᱞᱮᱠᱟ ᱮᱱᱮᱡ, ᱥᱮᱨᱮᱧ, ᱢᱮᱡᱤᱠ, ᱛᱚ ᱚᱱᱠᱟᱱᱟᱜ ᱠᱚᱨᱮ ᱡᱟᱹᱥᱛᱤ ᱤᱭᱟᱹᱭᱟᱠᱚ᱾ ᱫᱟᱠᱟ ᱡᱚᱢ ᱠᱟᱛᱮ ᱦᱮᱡ ᱠᱟᱱᱟ, ᱱᱤᱛᱚᱜ ᱟᱹᱨᱩᱵ ᱟᱠᱟᱱᱟ᱾ ᱫᱮᱠᱷᱟᱢ, ᱡᱚᱢ, ᱱᱤᱛᱚᱜ ᱟᱹᱨᱩᱵ ᱠᱟᱛᱮ ᱦᱮᱡ ᱟᱠᱟᱱᱟ᱾ मुंह धोए हैं, हाथ धोए हैं, फिर खाना खा लिए, खत्म करते। ᱪᱟᱵᱟ ᱠᱮᱫ ᱡᱚᱛᱚ? ᱦᱮᱸ᱾ ᱠᱷᱟᱛᱚᱢ ᱯᱩᱨᱟᱹ? ᱦᱮᱸ᱾ ᱪᱟᱵᱟ ᱠᱮᱫ ᱞᱟᱹᱭᱮᱫ᱾ ᱞᱟᱛᱟᱨ ᱨᱮ ᱥᱟᱱᱛᱤ ᱵᱟᱢ ᱵᱩᱡᱷᱟᱹᱣ ᱜᱚᱫ ᱮᱱᱟ ᱠᱤ ᱪᱮᱛᱟᱱ ᱦᱮᱡ ᱜᱚᱫ ᱮᱱᱟ? ᱦᱮᱸ ᱥᱮ? ᱥᱟᱱᱛᱤ ᱵᱟᱢ ᱵᱩᱡᱷᱟᱹᱣ? ᱥᱚᱸᱜᱮ ᱜᱮ ᱫᱟᱠᱟ ᱡᱚᱢ ᱩᱴᱷᱟᱹᱣ ᱛᱚᱨᱟ ᱥᱚᱸᱜᱮ ᱫᱟᱹᱲ ᱦᱮᱡ ᱜᱚᱫ ᱮᱱᱟ᱾ ᱵᱟᱹᱧ ᱵᱟᱲᱟᱭᱟ ᱥᱮ ᱵᱟᱥ, ᱤᱧ ᱡᱟᱦᱟᱸ ᱢᱚᱱᱮ ᱨᱮ ᱚᱱᱟ ᱜᱮ ᱤᱧ᱾ ᱟᱨ ᱱᱤᱛᱚᱜ ᱵᱟᱹᱧ ᱵᱟᱲᱟᱭᱟ, ᱵᱟᱥ ᱪᱮᱫᱚᱜ ᱠᱟᱹᱱᱟᱹᱧ ᱦᱮᱸ ᱥᱮ, ᱠᱟᱹᱴᱤᱡ ᱠᱟᱹᱴᱤᱡ᱾ ᱞᱮᱠᱤᱱ ᱠᱮᱢᱮᱨᱟ ᱥᱟᱵ ᱦᱚᱸ ᱢᱮᱱᱠᱷᱟᱱ ᱵᱟᱢ ᱵᱟᱲᱟᱭᱟ᱾ ᱛᱚ ᱟᱨ ᱚᱱᱟ ᱢᱚᱱᱮ ᱨᱮ ᱢᱮᱱᱠᱷᱟᱱ ᱫᱚ ᱰᱮ ᱢᱚᱛᱚᱱ, ᱭᱟᱱᱤ ᱠᱤ ᱯᱷᱩᱞ ᱰᱮ ᱵᱞᱚᱜ ᱪᱮᱫ ᱞᱮᱠᱟ ᱠᱚᱨᱟᱣ ᱦᱩᱭᱩᱜᱼᱟ, ᱚᱱᱟ ᱡᱟᱦᱟᱸ ᱵᱞᱚᱜ ᱠᱚᱨᱟᱣ ᱩᱱᱤ ᱚᱱᱟ ᱯᱤᱪᱷᱮ ᱯᱤᱪᱷᱮ ᱟᱜᱮ᱾ ᱠᱚᱨᱟᱣ ᱤᱧ ᱪᱮᱫ ᱞᱮᱠᱟ ᱩᱵ ᱠᱚ ᱧᱮᱞᱚᱜ ᱠᱟᱱᱟ ᱦᱮᱸ ᱥᱮ᱾ ᱦᱮᱸ, ᱤᱧᱟᱹᱜ ᱯᱤᱪᱷᱮ ᱯᱤᱪᱷᱮ ᱛᱟᱦᱮᱸ ᱠᱟᱱᱟ᱾ ᱴᱷᱤᱠ ᱜᱮᱭᱟ᱾ ᱛᱚ ᱱᱚᱜᱼᱚᱭ ᱱᱤᱝᱠᱟᱹ ᱵᱟᱥ ᱤᱧᱟᱹᱜ ᱰᱮᱞᱤ ᱞᱟᱭᱤᱯᱷ ᱪᱮᱫ ᱞᱮᱠᱟ ᱛᱟᱦᱮᱱᱟ ᱦᱮᱸ ᱥᱮ, ᱚᱱᱟ ᱠᱚᱜᱮ ᱠᱚᱨᱟᱣ ᱤᱧ᱾ ᱟᱨ ᱴᱟᱭᱤᱢ ᱪᱮᱫ ᱱᱤᱭᱟᱹ ᱠᱚᱜᱮ᱾ ᱟᱜᱟᱨ ᱠᱩᱥᱤᱭᱟᱜ ᱠᱷᱟᱱ ᱧᱮᱞ ᱯᱮ, ᱟᱨ ᱵᱟᱝ ᱠᱩᱥᱤᱭᱟᱜ ᱠᱷᱟᱱ ᱪᱮᱫ ᱢᱮᱛᱟᱭ ᱠᱟᱱᱟ? ᱵᱟᱯᱮ ᱧᱮᱞᱟ, ᱥᱤᱫᱷᱟᱹ ᱥᱟ ᱠᱟᱛᱷᱟ᱾ ᱟᱨ ᱱᱚᱜᱼᱚ ᱱᱚᱰᱮ ᱵᱟᱨᱥᱤᱧ ᱦᱩᱭᱮᱱ ᱜᱮᱭᱟ, ᱵᱟᱭ ᱴᱷᱤᱠᱟᱹᱜ ᱠᱟᱱᱟ᱾ ᱛᱚ ᱛᱤᱱ ᱜᱟᱱ ᱛᱮ ᱱᱚᱜᱼᱚᱭ ᱛᱟᱹᱨᱤᱠᱷ ᱞᱚ ᱱᱚᱰᱮ ᱠᱷᱚᱱ ᱱᱚᱰᱮ ᱜᱮ ᱞᱚ ᱟᱨ ᱯᱩᱨᱟᱹ ᱴᱷᱤᱠ ᱮᱱᱟ ᱥᱮ ᱱᱤᱛᱚᱜ? नहीं, इधर से, इधर से, इधर से पारम हटा, तो यहाँ से, यहाँ से लग गया। हाँ, यहाँ से, यहाँ से लग गया। हाँ, ᱛᱚ ᱱᱚᱰᱮ ᱠᱷᱚᱱ ᱱᱚᱜᱼᱚᱭ ᱱᱚᱰᱮ, ᱱᱚᱰᱮ ᱞᱚ ᱞᱮᱱ ᱱᱤᱛᱚᱜ ᱮᱠᱫᱚᱢ ᱯᱩᱨᱟᱹ ᱴᱷᱤᱠ ᱮᱱᱟ ᱱᱤᱛᱚᱜ ᱫᱚ, ᱦᱮᱸ ᱥᱮ? ᱛᱚ ᱵᱮᱥ ᱜᱮ᱾ यहाँ पर। ᱦᱳᱭ, यहाँ ᱯᱮ᱾ ᱟᱨ ᱦᱟᱞᱠᱟ ᱯᱷᱩᱞᱠᱟ ᱞᱚ ᱠᱚᱨᱮ ᱫᱚ ᱯᱟᱞᱮ ᱱᱚᱣᱟ ᱨᱟᱱ ᱴᱷᱤᱠ ᱜᱮᱭᱟ, ᱦᱮᱸ ᱥᱮ? ᱵᱟᱝ, ᱥᱚᱠᱛᱚ ᱫᱟᱨᱟᱜ ᱠᱚᱨᱮ ᱫᱚ ᱵᱟᱹᱧ ᱢᱮᱱ ᱠᱮᱭᱟ ᱥᱮ ᱪᱮᱫ ᱞᱮᱠᱟ᱾ ᱦᱟᱞᱠᱟ ᱯᱷᱩᱞᱠᱟ ᱞᱟᱹᱜᱤᱫ ᱫᱚ ᱟᱹᱰᱤ ᱵᱮᱥᱟ, ᱥᱚᱸᱜᱮ ᱥᱚᱸᱜᱮ ᱤᱭᱟᱹᱭᱮᱱᱟ, ᱮᱱᱠᱷᱟᱱ ᱫᱚ ᱚᱱᱟ ᱥᱚᱠᱛᱚ ᱞᱚ ᱠᱚᱨᱮ ᱫᱚ ᱪᱤᱠᱟᱹᱛᱮ ᱱᱚᱣᱟ ᱨᱟᱱ ᱞᱟᱜᱟᱜᱼᱟ ᱟᱨᱠᱤ, ᱮᱱᱠᱷᱟᱱ ᱥᱚᱠᱛᱚ ᱤᱭᱟᱹ ᱠᱚᱨᱮ ᱫᱚ ᱛᱚ ᱢᱮᱰᱤᱥᱤᱱ ᱜᱮ ᱫᱚᱨᱠᱟᱨ᱾ ᱦᱟᱞᱠᱟ ᱯᱷᱩᱞᱠᱟ ᱱᱚᱣᱟ ᱟᱹᱰᱤ ᱠᱟᱛᱷᱟ ᱠᱟᱱᱟ᱾ ᱴᱷᱤᱠ ᱟᱪᱷᱮ, ᱪᱚᱞᱚ, ᱫᱟᱠᱟ ᱠᱚ ᱡᱚᱢ ᱦᱩᱭᱩᱜᱼᱟ᱾ ᱵᱮᱜᱩᱱ ᱡᱚᱢ ᱠᱟᱛᱮ ᱦᱮᱡ ᱮᱱᱟᱭ, ᱤᱧ ᱱᱤᱛᱚᱜ ᱤᱧ ᱡᱚᱢᱟ᱾ ᱟᱨ ᱠᱚ ᱢᱮᱱ ᱴᱷᱤᱠ ᱵᱟᱠᱚ ᱞᱟᱹᱭᱟ᱾ ᱤᱧ ᱨᱚᱲ ᱥᱮ ᱵᱟᱠᱚ ᱞᱟᱹᱭᱟ᱾ ᱩᱱᱠᱩ ᱪᱮᱫ ᱞᱮᱠᱟ ᱨᱚᱫᱚ ᱨᱚᱫᱚ ᱜᱮ ᱩᱛᱟᱹᱨ ᱮᱱᱟ᱾ ᱟᱨ ᱚᱸᱰᱮ ᱫᱩᱲᱩᱵ ᱪᱤᱠᱟᱹᱭᱟ ᱵᱤᱱ ᱚᱸᱰᱮ? ᱠᱷᱮᱞ ᱠᱟᱱᱟᱞᱤᱧ᱾ ᱮ ᱵᱟᱹᱵᱩ᱾ ᱦᱮᱸ᱾ ᱪᱤᱠᱟᱹᱭᱟᱢ? ᱠᱷᱮᱞ ᱠᱟᱱᱟᱹᱧ᱾ ᱠᱷᱮᱞ ᱠᱟᱱᱟ ᱵᱤᱱ? ᱟᱨ ᱱᱩᱠᱤᱱ ᱱᱚᱰᱮ᱾ ᱛᱟᱭᱱᱚᱢ ᱥᱮᱫ ᱨᱮᱢᱟ ᱟᱞᱮ ᱚᱲᱟᱜ᱾ ᱟᱨ ᱦᱟᱱᱮ ᱤᱱᱟᱹᱜ ᱢᱟᱨᱟᱝᱟᱜ ᱛᱟᱞᱮ ᱚᱲᱟᱜ᱾ ᱵᱷᱟᱲᱟ ᱚᱲᱟᱜ ᱫᱚ ᱵᱟᱞᱮ ᱛᱟᱦᱮᱱᱟ ᱥᱮ, ᱱᱤᱡᱮᱨ ᱚᱲᱟᱜ ᱠᱟᱱᱟ᱾ चलो, हम लोग इधर, चलो, हम लोग उधर से घूमने गए थे कल। ᱫᱟᱫᱩ ᱦᱟᱱᱛᱮ ᱪᱟᱞᱟᱜ ᱠᱟᱱᱟᱭ ᱚᱠᱟ ᱛᱚ, ᱩᱱᱤ ᱛᱟᱹᱨᱤᱡ ᱛᱟᱭᱱᱚᱢ ᱨᱮ᱾ ᱩᱱᱤ ᱤᱧ ᱵᱟᱵᱟ ᱦᱟᱱᱛᱮ ᱚᱠᱟ ᱛᱮ ᱪᱟᱞᱟᱜ ᱠᱟᱱᱟᱭ, ᱩᱱᱠᱩ ᱛᱟᱹᱨᱤᱡ ᱦᱚᱲ ᱠᱚ᱾ ᱩᱱᱠᱩ ᱛᱟᱹᱨᱤᱡ᱾ ᱟᱞᱮ ᱫᱚ ᱜᱷᱚᱥᱞᱟ ᱛᱟᱹᱞᱤᱧ ᱵᱮᱱᱟᱣᱮᱱᱟ᱾ ᱩᱱᱠᱩ ᱦᱚᱲ ᱠᱚ ᱦᱮᱡ ᱞᱮᱱᱟ ᱥᱮ, ᱩᱱᱠᱩ ᱟᱛᱟ ᱦᱚᱴᱚ᱾ दीदी का घोंसला बना है, मेरा भी घोंसला। ᱛᱩᱠᱟᱹ ᱛᱟᱹᱞᱤᱧ, ᱛᱩᱠᱟᱹ᱾ ᱩᱱᱠᱤᱱ ᱵᱟᱨᱭᱟ ᱦᱚᱲ ᱜᱮᱠᱤᱱ ᱦᱮᱡ ᱞᱮᱱᱟ, ᱩᱱᱠᱤᱱ ᱟᱛᱨᱟ ᱦᱚᱴᱚ ᱠᱟᱜ ᱠᱤᱱᱟᱭ ᱵᱟᱵᱟ ᱫᱚ᱾ 3X, 2X, 1X, 1X ᱨᱮ ᱱᱚᱜᱼᱚᱭ ᱛᱟᱹᱨᱤᱡ ᱟᱨ 1X ᱨᱮ᱾ ᱪᱚᱞᱚ, ᱥᱟᱭᱤᱰᱚᱜ ᱵᱤᱱ ᱥᱮ, ᱥᱟᱭᱤᱰᱚᱜ ᱵᱤᱱ, ᱥᱟᱭᱤᱰᱚᱜ ᱵᱤᱱ᱾ ᱟᱨ 5, 1 5X᱾ ᱟᱹᱰᱤ ᱥᱟᱺᱜᱤᱧ ᱨᱮ ᱢᱮᱱᱟᱭᱟ᱾ ᱟᱨ ᱱᱩᱜᱼᱩ ᱱᱩᱠᱤᱱ ᱪᱤᱠᱟᱹᱭᱮᱫᱼᱟ ᱠᱤᱱ ᱱᱚᱰᱮ? ᱠᱷᱮᱞ ᱧᱮᱞᱮᱫ ᱠᱤᱱᱟᱢ? ᱴᱟᱭᱤᱢ ᱛᱟᱢ ᱟᱨ ᱦᱩᱭᱩᱜᱼᱟ ᱴᱤᱭᱩᱥᱚᱱ ᱨᱮᱱᱟᱜ᱾ ᱦᱮᱸ? ᱫᱟᱨᱮ ᱠᱤᱱ ᱨᱚᱦᱚᱭ ᱠᱟᱜ ᱱᱟ᱾ ᱵᱟᱵᱟ ᱫᱚ ᱚᱱᱛᱮ ᱨᱮ ᱪᱮᱫ ᱠᱚᱪᱚ ᱧᱮᱞ ᱵᱟᱲᱟᱭᱮᱫᱼᱟ᱾ ᱦᱮᱸ? दादू वहाँ गया है। ᱪᱮᱫ ᱢᱟᱨᱟᱝ ᱤᱧ, ᱳ, ᱢᱟᱨᱟᱝ ᱤᱧ ᱢᱮᱱ ᱱᱚᱜᱼᱚᱭ ᱛᱟᱹᱨᱤᱡ᱾ ᱳ᱾ ᱫᱟᱨᱮ ᱠᱤᱱ ᱨᱚᱦᱚᱭ ᱠᱟᱜ ᱱᱟ᱾ ᱳ᱾ ᱪᱚᱞ, ᱢᱟᱲᱟᱝ ᱠᱷᱚᱱ ᱫᱟᱨᱮ ᱛᱟᱦᱮᱸ ᱠᱟᱱᱟ᱾ ᱟᱨ ᱱᱚᱜᱼᱚᱭ ᱱᱤᱛᱚᱜ ᱪᱟᱸᱫᱚ ᱦᱟᱹᱥᱩᱨᱚᱜ ᱠᱟᱱᱟ, ᱪᱮᱫ ᱞᱮᱠᱟ ᱧᱮᱞᱚᱜ ᱠᱟᱱᱟᱭ? ᱟᱨᱟᱜ ᱜᱮ᱾ ᱥᱟᱱᱥᱮᱴ᱾ ᱛᱤᱱᱟᱹᱜ ᱪᱮᱦᱨᱟ ᱧᱮᱞᱚᱜ ᱠᱟᱱᱟᱭ ᱥᱮ? ᱥᱟᱱᱥᱮᱴ ᱛᱟᱠ ᱦᱩᱭᱩᱜ ᱠᱟᱱᱟ᱾ चलो, अभी तो हम चारा करेंगे। ᱟᱹᱰᱤ ᱪᱮᱦᱨᱟ ᱧᱮᱞᱚᱜ ᱠᱟᱱᱟ᱾ ᱟᱨ ᱛᱤᱱᱟᱹᱜ ᱥᱟᱺᱜᱤᱧ ᱨᱮ ᱢᱮᱱᱟᱭᱟ, ᱛᱚ ᱩᱱᱟᱹᱜ ᱥᱟᱺᱜᱤᱧ ᱫᱚ ᱤᱧᱟᱹᱜ ᱠᱮᱢᱮᱨᱟ ᱛᱮ ᱵᱟᱝ ᱴᱷᱤᱠᱚᱜᱼᱟ᱾ ᱛᱟᱹᱨᱤ᱾ ᱩᱱᱤ ᱵᱟᱹᱵᱩ ᱢᱮᱱᱟᱭᱟ᱾ ᱮ ᱜᱟᱱᱰᱟ ᱵᱟᱪᱪᱟ, ᱪᱚᱞᱚ ᱫᱚ ᱱᱟ᱾ ᱟᱨ ᱟᱞᱮ ᱱᱚᱣᱟ ᱠᱚᱨᱮ ᱫᱟᱬᱟ ᱵᱟᱲᱟᱭ ᱠᱟᱱᱟᱞᱮ ᱱᱤᱛᱚᱜ᱾ ᱟᱨ ᱟᱭᱳ ᱦᱚᱸ ᱱᱚᱰᱮ ᱱᱟᱹᱠᱤᱡᱚᱜ ᱠᱟᱱᱟᱭ᱾ ᱟᱹᱰᱤ ᱥᱟᱺᱜᱤᱧ ᱨᱮ ᱢᱮᱱᱟᱭᱟ᱾ ᱤᱧ ᱫᱚ ᱤᱴᱟᱹ ᱛᱟᱦᱮᱸ ᱟᱹᱜᱩᱭ ᱞᱟᱹᱜᱤᱫ ᱚᱸᱰᱮ ᱫᱮᱣᱟᱞ ᱚᱲᱟᱜ ᱨᱮ ᱢᱮᱱᱟᱜ᱾ ᱪᱮᱫ ᱪᱚᱭ ᱠᱟᱱᱟ? ᱟᱹᱰᱤ ᱥᱟᱺᱜᱤᱧ ᱨᱮ ᱢᱮᱱᱟᱭᱟ ᱟᱭᱳ ᱦᱚᱸ᱾ ᱱᱤᱛ ᱱᱟᱹᱠᱤᱡᱚᱜ ᱠᱟᱱᱟᱭ ᱩᱱᱤ᱾ ᱟᱹᱰᱤ ᱥᱟᱺᱜᱤᱧ ᱠᱟᱱᱟ, ᱟᱹᱰᱤ ᱥᱟᱺᱜᱤᱧ ᱠᱟᱛᱮ ᱢᱟᱨᱮ᱾ ᱫᱟᱬᱟᱱ ᱠᱟᱱᱟᱞᱮ ᱱᱤᱛᱚᱜ ᱟᱹᱭᱩᱵ ᱵᱮᱲᱟ᱾ Hello guys. ᱪᱷᱳᱴᱟ ᱵᱟᱪᱪᱟ᱾ मेरे पैर धो लिया, हाथ धो लिया। ᱟᱨ ᱟᱹᱭᱩᱵ ᱵᱮᱲᱟ ᱟᱞᱮ ᱱᱚᱛᱮ ᱨᱮ ᱫᱟᱬᱟ ᱵᱟᱲᱟᱭ ᱠᱟᱱᱟᱞᱮ᱾ ᱦᱚᱞᱟ᱾ ᱟᱨ ᱱᱚᱛᱮ ᱨᱮ ᱠᱷᱮᱞ ᱠᱟᱱᱟᱭ, ᱵᱟᱹᱞᱩ ᱨᱮᱠᱤᱱ ᱠᱷᱮᱞ ᱠᱟᱱᱟ᱾ ᱟᱨ ᱱᱚᱛᱮ ᱨᱮ ᱱᱟᱡᱟᱨᱟ ᱛᱤᱱᱟᱹᱜ ᱪᱮᱦᱨᱟ ᱧᱮᱞᱚᱜᱼᱟ᱾ ᱟᱹᱞᱤᱧ ᱫᱚ ᱥᱩᱭ ᱛᱚᱯᱟ ᱞᱤᱧ ᱠᱷᱮᱞ ᱠᱟᱱᱟ, ᱥᱩᱭ ᱛᱚᱯᱟ᱾ ᱚᱱᱛᱮ ᱵᱤᱫᱤ ᱪᱟᱞᱟᱣ ᱞᱮᱱᱟ ᱫᱟᱬᱟᱱ᱾ चलो, कहाँ पे है? ᱚᱱᱛᱮ᱾ सुई कहाँ पे? ऐसे करो। ᱜᱮᱨ ᱠᱟᱭ ᱢᱮ ᱥᱮ ᱥᱤᱠᱲᱤᱡ᱾ ᱛᱤ ᱠᱚ ᱜᱮᱨ ᱠᱟᱭ ᱢᱮ᱾